ᱯᱳᱭᱞᱳ ᱨᱮ ᱤᱧᱟᱹᱜ ᱯᱟᱦᱴᱟ ᱠᱷᱚᱱ ᱟᱵᱚ ᱥᱟᱱᱛᱟᱲᱤ ᱯᱟᱹᱴᱷᱩᱣᱟᱹ ᱠᱚ ᱞᱟᱹᱜᱤᱫ ᱥᱟᱭ ᱥᱟᱭ ᱜᱚᱲᱚ ᱥᱚᱯᱚᱦᱚᱫ ᱤᱧ ᱪᱟᱞ ᱟᱵᱚᱱ ᱠᱟᱱᱟ᱾ ᱯᱳᱭᱞᱳ ᱨᱮᱵᱚᱱ ᱜᱟᱞᱢᱟᱨᱟᱣᱟ ᱥᱟᱱᱛᱟᱲᱤ ᱟᱨ ᱤᱝᱨᱮᱡᱤ ᱨᱚᱱᱚᱲ ᱨᱮᱭᱟᱜ ᱯᱳᱭᱞᱳ ᱦᱟᱹᱴᱤᱧ᱾ ᱯᱳᱭᱞᱳ ᱨᱮᱵᱚ ᱧᱮᱞᱟ ᱨᱚᱱᱚᱲ ᱯᱩᱛᱷᱤ ᱯᱟᱲᱦᱟᱣ ᱞᱟᱦᱟᱨᱮ ᱨᱚᱲ ᱚᱠᱟ ᱵᱚ ᱢᱮᱛᱟᱜ ᱠᱟᱱᱟ, ᱚᱱᱟ ᱯᱩᱥᱴᱟᱹᱣ ᱥᱟᱺᱦᱤᱡ ᱵᱟᱝᱵᱚᱱ ᱵᱟᱲᱟᱭ ᱞᱮᱠᱷᱟᱱ ᱨᱚᱱᱚᱲ ᱯᱩᱛᱷᱤ ᱯᱟᱲᱦᱟᱣ ᱫᱚ ᱟᱹᱰᱤ ᱟᱱᱟᱴ ᱜᱮᱭᱟ᱾ ᱨᱚᱲ ᱥᱮ ᱥᱯᱤᱪ, ᱚᱱᱟ ᱜᱮᱵᱚ ᱢᱮᱛᱟᱜᱼᱟ᱾ ᱡᱮᱞᱮᱠᱟ, ᱢᱚᱱᱮ ᱨᱮᱭᱟᱜ ᱟᱹᱭᱠᱟᱹᱣ ᱥᱮ ᱚᱱᱛᱚᱨ ᱨᱮᱭᱟᱜ ᱵᱷᱟᱵᱽᱱᱟ ᱯᱷᱚᱴᱮᱞ ᱦᱚᱪᱚᱭ ᱞᱟᱹᱜᱤᱫ ᱞᱩᱛᱩᱨ ᱨᱮ ᱟᱸᱡᱚᱢᱚᱜ ᱢᱚᱪᱟ ᱨᱮᱭᱟᱜ ᱟᱲᱟᱝ ᱥᱟᱰᱮ ᱜᱮ ᱨᱚᱲ ᱵᱚ ᱢᱮᱛᱟᱜᱼᱟ᱾ ᱫᱟᱨᱮ, ᱱᱟᱹᱲᱤ, ᱰᱷᱤᱝᱠᱤ, ᱦᱟᱥᱟ, ᱪᱟᱣᱞᱮ, ᱫᱟᱠᱟ, ᱟᱨᱦᱚᱸ ᱮᱢᱟᱱ ᱮᱢᱟᱱ᱾ ᱱᱚᱣᱟ ᱠᱚᱜᱮ ᱢᱤᱢᱤᱫᱴᱟᱝ ᱨᱚᱲ ᱥᱮ ᱟᱹᱲᱟᱹ ᱵᱚ ᱢᱮᱛᱟᱜ ᱠᱟᱱᱟ᱾ ᱫᱚᱥᱟᱨ ᱫᱚᱵᱚ ᱜᱟᱞᱢᱟᱨᱟᱣᱟ ᱯᱟᱹᱨᱥᱤ ᱥᱮ ᱞᱮᱝᱜᱩᱭᱮᱡᱽ ᱫᱚ ᱚᱠᱟ ᱵᱚ ᱢᱮᱛᱟᱜ ᱠᱟᱱᱟ᱾ ᱠᱟᱛᱷᱟ ᱨᱮᱠᱚ ᱞᱟᱹᱭᱟ, ᱯᱟᱹᱨᱥᱤ ᱫᱚ ᱪᱮᱫ ᱠᱟᱱᱟ? ᱟᱹᱫᱤᱵᱟᱹᱥᱤ ᱠᱚᱣᱟᱜ ᱢᱮᱫ ᱠᱟᱱᱟ᱾ ᱯᱟᱹᱨᱥᱤ ᱫᱚ ᱚᱱᱟ ᱜᱮᱵᱚ ᱢᱮᱛᱟᱜᱼᱟ, ᱢᱚᱱᱮ ᱨᱮᱭᱟᱜ ᱟᱹᱭᱠᱟᱹᱣ ᱥᱮ ᱵᱷᱟᱵᱽᱱᱟ ᱯᱷᱚᱴᱮᱞ ᱦᱚᱪᱚᱭ ᱞᱟᱹᱜᱤᱫ ᱨᱚᱲ ᱠᱚᱜᱮ ᱢᱤᱫ ᱛᱮ ᱯᱟᱹᱨᱥᱤ ᱵᱚ ᱢᱮᱛᱟᱜᱼᱟ᱾ ᱡᱮᱞᱮᱠᱟ, ᱵᱤᱦᱟᱨ, ᱩᱲᱤᱥᱥᱟ, ᱡᱷᱟᱲᱠᱷᱚᱸᱰ, ᱵᱮᱝᱜᱚᱞ, ᱟᱥᱟᱢ ᱮᱢᱟᱱ ᱯᱚᱱᱚᱛ ᱨᱮ ᱟᱨ ᱮᱴᱟᱜ ᱫᱤᱥᱚᱢ ᱨᱮ ᱜᱤᱨᱟᱹᱵᱟᱹᱥᱤ ᱠᱟᱛᱮ ᱢᱮᱱᱟᱜ ᱵᱚᱱ ᱥᱟᱱᱛᱟᱲ, ᱱᱩᱠᱩ ᱥᱟᱱᱛᱟᱲ ᱠᱚᱣᱟᱜ ᱟᱭᱳ ᱯᱟᱹᱨᱥᱤ ᱫᱚ ᱥᱟᱱᱛᱟᱲᱤ ᱠᱟᱱᱟ᱾ ᱱᱚᱝᱠᱟ ᱜᱮ ᱵᱟᱝᱜᱟᱞᱤ ᱠᱚᱣᱟᱜ ᱫᱚ ᱵᱟᱝᱞᱟ, ᱤᱝᱨᱮᱡᱽ ᱠᱚᱣᱟᱜ ᱫᱚ ᱤᱝᱨᱮᱡᱤ, ᱛᱟᱹᱢᱤᱞᱟᱜ ᱫᱚ ᱛᱟᱹᱢᱤᱞ᱾ ᱱᱚᱣᱟ ᱠᱚᱜᱮ ᱢᱤᱢᱤᱫᱴᱟᱝ ᱯᱟᱹᱨᱥᱤ ᱠᱟᱱᱟ᱾ ᱛᱮᱥᱟᱨ ᱫᱚᱵᱚᱱ ᱜᱟᱞᱢᱟᱨᱟᱣᱟ ᱚᱞ ᱥᱮ ᱨᱟᱭᱤᱴ ᱫᱚ ᱚᱠᱟ ᱵᱚᱱ ᱢᱮᱛᱟᱜ ᱠᱟᱱᱟ᱾ ᱚᱞ ᱥᱮ ᱨᱟᱭᱤᱴ ᱫᱚ ᱚᱱᱟ ᱜᱮᱵᱚᱱ ᱢᱮᱛᱟᱜᱼᱟ, ᱨᱚᱲ ᱠᱚ ᱯᱩᱥᱴᱟᱹᱣ ᱥᱟᱺᱦᱤᱡ ᱯᱷᱚᱴᱮᱞ ᱦᱚᱪᱚᱭ ᱨᱮᱭᱟᱜ ᱜᱟᱨ ᱪᱤᱱᱦᱟᱹ ᱪᱤᱛᱟᱹᱨ ᱠᱚᱜᱮ ᱚᱞ ᱵᱚᱱ ᱢᱮᱛᱟᱜ ᱠᱟᱱᱟ᱾ ᱡᱮᱞᱮᱠᱟ, ᱥᱟᱱᱛᱟᱲᱤ ᱯᱟᱹᱨᱥᱤ ᱚᱞ ᱨᱮᱭᱟᱜ ᱜᱟᱨ ᱪᱤᱱᱦᱟᱹ ᱪᱤᱛᱟᱹᱨ ᱫᱚ ᱚᱞᱪᱤᱠᱤ, ᱚᱱᱠᱟ ᱞᱮᱠᱟᱜᱮ ᱤᱝᱨᱮᱡᱤ ᱞᱟᱹᱜᱤᱫ ᱫᱚ ᱨᱳᱢᱟᱱ ᱪᱤᱠᱤ, ᱦᱤᱱᱫᱤ ᱥᱚᱝᱥᱠᱨᱤᱛ ᱞᱟᱹᱜᱤᱫ ᱫᱚ ᱫᱮᱵᱽᱱᱟᱜᱚᱨᱤ ᱪᱤᱠᱤ᱾ ᱱᱚᱝᱠᱟ ᱜᱮ ᱫᱤᱥᱚᱢ ᱨᱮ ᱟᱭᱢᱟ ᱟᱭᱢᱟ ᱪᱤᱠᱤ ᱠᱚ ᱵᱮᱵᱚᱦᱟᱨ ᱮᱫᱟ᱾ ᱢᱟ ᱮᱱᱠᱷᱟᱱ ᱨᱚᱱᱚᱲ ᱤᱫᱤ ᱠᱟᱛᱮ ᱯᱳᱭᱞᱳ ᱦᱟᱹᱴᱤᱧ ᱨᱮᱭᱟᱜ ᱡᱟᱦᱟᱸ ᱜᱟᱯᱟᱞᱢᱟᱨᱟᱣ, ᱚᱱᱟ ᱜᱟᱯᱟᱞᱢᱟᱨᱟᱣ ᱫᱚ ᱱᱚᱰᱮ ᱜᱮ ᱦᱟᱹᱯᱤᱫ ᱮᱱᱟ᱾ ᱛᱟᱭᱚᱢ ᱫᱟᱨᱟᱢ ᱛᱮ ᱱᱚᱝᱠᱟᱱ ᱵᱷᱤᱰᱤᱭᱳ ᱟᱨᱦᱚᱸ ᱠᱚᱨᱟᱣ ᱞᱟᱹᱜᱤᱫ ᱟᱯᱮ ᱴᱷᱮᱱ ᱜᱚᱲᱚᱧ ᱟᱥᱚᱜ ᱠᱟᱱᱟ᱾ ᱟᱥᱚᱜ ᱟᱹᱧ ᱜᱚᱲᱚ ᱯᱮ ᱮᱢ ᱫᱟᱲᱮᱭᱟᱹᱧᱟᱹ ᱟᱨ ᱠᱚᱢᱮᱱᱴ ᱛᱟᱞᱟᱛᱮ ᱱᱟᱯᱟᱭ ᱱᱟᱯᱟᱭ ᱫᱤᱥ ᱦᱩᱫᱤᱥ ᱦᱚᱸ ᱤᱢᱟᱹᱧ ᱛᱟᱵᱚᱱ ᱯᱮ᱾